दिल का दरवाजा राजा ᱟᱢ ᱞᱟᱹᱜᱤᱫ ᱞᱟᱜᱟ᱾ ᱛᱚ ᱱᱩᱭ ᱯᱮ ᱧᱮᱞᱮ ᱠᱟᱱᱟ, ᱛᱮᱦᱮᱧ ᱢᱟᱥᱟᱭ ᱨᱮᱭᱟᱜ ᱰᱨᱮᱥ ᱮ ᱦᱚᱨᱚᱜ ᱟᱠᱟᱫᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮ᱾ ᱧᱮᱞ ᱚᱵᱚᱥᱛᱟ ᱱᱚᱣᱟ ᱛᱮᱦᱮᱧ ᱫᱚ ᱱᱚᱰᱮ ᱫᱚ ᱢᱩᱪᱟᱹᱫ ᱫᱤᱱ ᱠᱟᱱᱟ ᱛᱤᱧ, ᱵᱟᱴ ᱵᱷᱤᱡᱟᱧ ᱮᱯᱞᱟᱭ ᱟᱠᱟᱫ, ᱵᱷᱤᱡᱟ ᱟᱹᱣᱨᱤ ᱮᱯᱨᱩᱵᱷᱚᱜᱼᱟ, ᱪᱮᱫ ᱯᱨᱚᱥᱮᱥᱤᱝ ᱨᱮ ᱢᱮᱱᱟᱜᱼᱟ, ᱛᱚ ᱚᱱᱟ ᱠᱷᱟᱹᱛᱤᱨ ᱠᱟᱹᱴᱤᱡ ᱞᱮᱴ ᱨᱤᱧ ᱚᱰᱚᱠᱚᱜᱼᱟ ᱱᱟᱦᱟᱜ ᱱᱚᱰᱮ ᱠᱷᱚᱱ᱾ ᱛᱚ ᱩᱭᱦᱟᱹᱨ ᱠᱮᱜ ᱟᱹᱧ ᱡᱚᱛᱚ ᱦᱚᱲ ᱤᱧᱟᱹᱜ ᱡᱟᱦᱟᱸ ᱞᱟᱥᱴ ᱨᱤᱞ ᱛᱟᱦᱮᱸ ᱞᱮᱱᱟ ᱟᱹᱞᱤᱧᱟᱜ, ᱟᱹᱰᱤ ᱯᱮ ᱠᱩᱥᱤᱭᱟᱜ ᱛᱟᱦᱮᱸᱫ, ᱟᱹᱰᱤ ᱜᱟᱱ ᱦᱚᱲ ᱯᱮ ᱥᱮᱭᱟᱨ ᱟᱠᱟᱫᱼᱟ, ᱵᱟᱴ ᱟᱹᱰᱤ ᱜᱟᱱ ᱦᱚᱲ ᱠᱚᱢᱮᱱᱴ ᱠᱚ ᱯᱟᱲᱦᱟᱣ ᱠᱟᱛᱮ ᱤᱧ ᱵᱟᱹᱧ ᱨᱤᱯᱞᱟᱭ ᱟᱠᱟᱫᱼᱟ, ᱥᱚᱨᱤ᱾ ᱵᱟᱴ ᱚᱱᱟ ᱠᱷᱟᱹᱛᱤᱨ ᱛᱮᱦᱮᱧ ᱫᱚ ᱟᱨ ᱫᱩᱥᱨᱟᱹ ᱱᱟᱦᱟᱜ ᱤᱧᱟᱹᱜ ᱱᱚᱰᱮ ᱟᱠᱚᱣᱟᱜ ᱴᱨᱟᱰᱤᱥᱚᱱᱟᱞ ᱠᱚᱥᱴᱤᱭᱩᱢ ᱱᱟᱦᱟᱜ ᱤᱧ ᱦᱚᱨᱚᱜᱟ ᱱᱟᱦᱟᱜ᱾ ᱤᱧ ᱛᱤᱥ ᱦᱚᱸ ᱢᱟᱥᱟᱭ ᱴᱨᱟᱰᱤᱥᱚᱱᱟᱞ ᱠᱚᱥᱴᱤᱭᱩᱢ ᱵᱟᱹᱧ ᱦᱚᱨᱚᱜ ᱟᱠᱟᱫᱼᱟ ᱢᱟᱲᱟᱝ ᱦᱚᱸ᱾ ᱛᱚ ᱱᱤᱛᱚᱜ ᱱᱟᱦᱟᱜ ᱢᱟᱥᱟᱭ ᱴᱨᱟᱰᱤᱥᱚᱱᱟᱞ ᱠᱚᱥᱴᱤᱭᱩᱢ ᱫᱚ ᱥᱤᱢᱤᱞᱟᱨᱤᱴᱤ ᱟᱵᱚ ᱚᱸᱰᱮ ᱞᱮᱠᱟ ᱜᱮ ᱧᱮᱞᱚᱜᱼᱟ, ᱢᱮᱱᱠᱷᱟᱱ ᱦᱚᱨᱚᱜ ᱫᱚ ᱵᱷᱮᱜᱟᱨ ᱞᱮᱠᱟ ᱠᱚ ᱦᱚᱨᱚᱜᱟ᱾ ᱛᱚ ᱪᱮᱫ ᱞᱮᱠᱟ ᱧᱮᱞᱚᱜ ᱠᱟᱱᱟ, ᱧᱮᱞ ᱮᱱᱟ, ᱱᱩᱭ ᱢᱟ ᱟᱹᱰᱤ ᱪᱚᱨᱚᱠ ᱜᱮ ᱧᱮᱞᱚᱜ ᱠᱟᱱᱟ᱾ ᱟᱨ ᱤᱧᱟᱹᱜ ᱡᱚᱛᱚ ᱡᱩᱭᱮᱞᱟᱨᱤ ᱠᱚᱦᱚᱸ ᱦᱮᱡ ᱟᱠᱟᱱᱟ, ᱚᱸᱰᱮ ᱠᱚᱲᱟ ᱦᱚᱸ ᱡᱩᱭᱮᱞᱟᱨᱤ ᱠᱚ ᱦᱚᱨᱚᱜᱟ᱾ ᱛᱚ ᱚᱱᱟ ᱦᱚᱨᱚᱜ ᱠᱟᱛᱮ ᱨᱤᱞ ᱵᱮᱱᱟᱣ ᱦᱩᱭᱩᱜᱼᱟ ᱱᱟᱦᱟᱜ᱾ ᱟᱨ ᱨᱤᱞ ᱧᱮᱞ ᱤᱧ ᱦᱟᱸᱜ ᱤᱭᱩᱴᱩᱵᱽ ᱨᱮ ᱯᱚᱠᱟᱣ ᱫᱟᱲᱮᱭᱟᱜ ᱠᱷᱟᱱᱤᱧ ᱯᱚᱠᱟᱣ, ᱵᱟᱝᱠᱷᱟᱱ ᱤᱱᱥᱴᱟ ᱟᱨ ᱤᱧᱟᱹᱜ ᱤᱭᱩᱴᱩᱵᱽ ᱥᱴᱳᱨᱤ ᱨᱮ ᱱᱟᱦᱟᱜ ᱧᱮᱞ ᱯᱮ ᱱᱟᱦᱟᱜ᱾ ᱛᱚ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ᱾ ᱟᱨ ᱠᱚᱥᱴᱤᱭᱩᱢ ᱪᱮᱫ ᱞᱮᱠᱟᱧ ᱦᱚᱨᱚᱜᱮᱜᱼᱟ ᱧᱮᱞ ᱯᱮ᱾ ᱳᱠᱮ, ᱱᱤᱛᱚᱝ ᱫᱚ ᱱᱚᱰᱮᱱᱟᱜ ᱠᱚᱥᱴᱤᱭᱩᱢ ᱤᱧ ᱦᱚᱨᱚᱜᱮᱜᱼᱟ᱾ ᱚᱠᱟ ᱠᱚ ᱦᱚᱨᱚᱜ ᱠᱤᱫᱤᱧᱟ? Okay. So tall. I am so tall. Not tall. Not you. That one. Okay. ᱛᱚ ᱧᱮᱞᱮ ᱠᱟᱱᱟ ᱯᱮ ᱱᱚᱰᱮ ᱪᱮᱫ ᱞᱮᱠᱟ ᱢᱟᱥᱟᱭ ᱰᱨᱮᱥ ᱠᱚ ᱦᱚᱨᱚᱜ ᱟᱭ ᱠᱟᱱᱟ᱾ ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ᱾ ᱟᱫᱚᱭ ᱢᱮᱱᱫᱟ ᱠᱩᱲᱤ ᱜᱤᱫᱽᱨᱟᱹ ᱞᱮᱠᱟᱭ ᱵᱩᱡᱷᱟᱹᱣ ᱮᱫᱟ᱾ ᱠᱩᱲᱤ ᱞᱮᱠᱟ ᱜᱤᱧ ᱵᱩᱡᱷᱟᱹᱣᱮᱫᱼᱟ᱾ ᱟᱨ ᱟᱹᱰᱤ ᱤᱡᱤ ᱜᱮᱭᱟ ᱱᱚᱣᱟ ᱦᱚᱨᱚᱜ ᱫᱚ, ᱧᱮᱞ ᱠᱮᱜᱼᱟᱹᱧ᱾ ᱤᱡᱤ ᱜᱮᱭᱟ, ᱠᱷᱟᱹᱞᱤ ᱱᱚᱣᱟ ᱡᱩᱭᱮᱞᱟᱨᱤᱥ ᱠᱚᱜᱮ ᱧᱟᱢ ᱠᱟᱹᱴᱤᱡ ᱠᱚᱴᱷᱤᱱ ᱜᱮᱭᱟ᱾ ᱱᱚᱣᱟ ᱱᱚᱝᱠᱟᱱᱟᱜ ᱫᱩᱢᱠᱟ ᱥᱮᱫ ᱫᱚ ᱯᱟᱹᱧᱪᱤ ᱠᱚ ᱢᱮᱱᱟ᱾ ᱯᱟᱹᱧᱪᱤ, ᱯᱟᱹᱧᱪᱤ, ᱦᱮᱸ᱾ ᱯᱟᱹᱧᱪᱤ ᱛᱮᱦᱚᱸ ᱚᱱᱛᱮ ᱨᱮ ᱥᱮᱱ ᱠᱟᱛᱮ ᱦᱚᱨᱚᱜ ᱠᱟᱛᱮ ᱱᱚᱝᱠᱟ᱾ ᱮ, ᱚᱱᱟ ᱞᱟᱹᱜᱤᱫ ᱜᱮᱛᱚ ᱤᱧ ᱫᱚ ᱯᱟᱹᱧᱪᱤ ᱥᱟᱹᱲᱤᱧ ᱦᱚᱨᱚᱜ ᱞᱮᱫᱟ ᱱᱚᱝᱠᱟ ᱥᱴᱟᱭᱤᱞ ᱛᱮ᱾ ᱟᱸᱡᱚᱢ ᱢᱮ, ᱱᱤᱛᱚᱜ ᱫᱷᱚᱨᱚ ᱥᱟᱯᱳᱡ ᱨᱟᱡᱮᱱᱫᱨᱚ ᱫᱷᱚᱨᱚ ᱱᱚᱣᱟ ᱵᱷᱤᱰᱤᱭᱳ ᱧᱮᱞ ᱠᱮᱜᱼᱟ, ᱠᱚᱯᱤ ᱠᱟᱛᱮ ᱟᱡᱟᱜ ᱢᱤᱭᱩᱡᱤᱠ ᱵᱷᱤᱰᱤᱭᱳ ᱨᱮ ᱯᱚᱠᱟᱣ ᱠᱟᱜᱼᱟ᱾ ᱩᱱᱤ ᱢᱤᱫᱴᱟᱝ ᱠᱚᱥᱴᱤᱭᱩᱢ ᱰᱤᱡᱟᱭᱱᱟᱨ ᱠᱟᱱᱟᱭ, ᱨᱟᱡᱮᱱᱫᱨᱚ ᱥᱚᱨᱮᱱ᱾ ᱮ, ᱱᱮᱭ, ᱱᱮᱭ, ᱱᱮᱭ᱾ ᱠᱚᱯᱤᱨᱟᱭᱤᱴ ᱵᱚᱱ ᱠᱞᱮᱢᱟ᱾ ᱮ ᱵᱷᱟᱭ, ᱥᱤᱨᱤᱭᱟᱥᱞᱤ, ᱤᱧ ᱢᱟ ᱠᱩᱲᱤ ᱞᱮᱠᱟ ᱜᱮ ᱱᱟᱛᱮ ᱞᱟᱛᱟᱨ ᱥᱮᱫ ᱢᱟᱧ ᱧᱮᱞᱚᱜ ᱠᱟᱱ᱾ ᱵᱟᱝᱟ, ᱵᱟᱝᱟ᱾ But very nice, seriously. Very nice. This guy, the belt will not fit you. Okay, do. But you try your best. ᱟᱹᱰᱤ ᱱᱟᱣᱟ ᱮᱠᱥᱯᱤᱨᱤᱭᱮᱱᱥ ᱠᱟᱱᱟ ᱤᱧ ᱵᱟᱠᱷᱨᱟ, ᱟᱹᱰᱤ ᱵᱮᱥ ᱤᱧ ᱵᱩᱡᱷᱟᱹᱣᱮᱫᱼᱟ᱾ ᱟᱹᱰᱤ ᱤᱧ ᱟᱨᱥᱤ ᱥᱟᱢᱟᱝ ᱨᱮ ᱢᱮᱱᱟᱜ ᱛᱮ ᱟᱨᱥᱤ ᱨᱤᱧ ᱧᱮᱞᱚᱜ ᱠᱟᱱᱟ, ᱟᱹᱰᱤ ᱱᱟᱯᱟᱭ ᱧᱮᱞᱚᱜ ᱠᱟᱱᱟ᱾ ᱚᱸᱰᱮ ᱫᱚ ᱵᱟᱹᱧ ᱧᱮᱞ ᱧᱟᱢᱟ ᱚᱱᱟ ᱫᱚ᱾ Can I put something? ᱡᱤᱭᱳ, ᱮ ᱛᱚ ᱢᱟᱥᱟᱭ ᱠᱚᱲᱟ ᱵᱚᱴᱷᱤ ᱨᱮ᱾ ᱟᱹᱞᱤᱧ ᱢᱟᱥᱟᱭ ᱴᱨᱟᱰᱤᱥᱚᱱᱟᱞ ᱠᱚᱥᱴᱤᱭᱩᱢ ᱛᱟᱦᱮᱸ ᱞᱮᱱᱟ᱾ ᱱᱩᱭ ᱧᱮᱞᱮ ᱯᱮ, ᱯᱩᱨᱟᱹ ᱪᱚᱨᱚᱠ ᱜᱮ ᱥᱟᱡᱟᱣ ᱟᱠᱟᱱᱟ, ᱵᱟᱴ ᱯᱩᱨᱟᱹ ᱥᱩᱯᱟᱨᱢᱮᱱ ᱞᱮᱠᱟ ᱧᱮᱞᱚᱜ ᱠᱟᱱᱟ᱾ ᱮᱭ, ᱟᱨ ᱱᱚᱣᱟ ᱫᱚ ᱢᱟᱥᱟᱭ ᱠᱚ, ᱟᱨ ᱱᱚᱣᱟ ᱠᱚᱥᱴᱤᱭᱩᱢ ᱫᱚ ᱟᱹᱰᱤ ᱮᱠᱥᱯᱮᱱᱥᱤᱵᱷ ᱜᱮᱭᱟ, ᱡᱟᱦᱟᱸ ᱞᱮᱠᱟ ᱟᱵᱚ ᱯᱷᱩᱴᱟᱹ ᱠᱟᱪᱟ ᱠᱚ, ᱚᱱᱟ ᱠᱚ ᱮᱠᱥᱯᱮᱱᱥᱤᱵᱷᱟ᱾ ᱱᱚᱣᱟ ᱟᱣᱩᱴᱯᱷᱤᱴ ᱜᱮ ᱞᱟᱜᱽᱵᱷᱟᱜᱽ 8000 ᱤᱱᱰᱤᱭᱟᱱ ᱨᱩᱯᱤᱥ, 10,000 ᱤᱱᱰᱤᱭᱟᱱ ᱨᱩᱯᱤᱥ ᱦᱤᱡᱩᱜᱼᱟ᱾ ᱪᱮ ᱡᱟᱹᱥᱛᱤ ᱟᱨ ᱤᱱᱰᱤᱭᱟᱱ ᱨᱩᱯᱤᱥ᱾ ᱟᱨ ᱤᱧ ᱡᱟᱦᱟᱸᱧ ᱦᱚᱨᱚᱜ ᱟᱠᱟᱫ, ᱱᱚᱣᱟ ᱫᱚ ᱠᱚᱢ ᱥᱮ ᱠᱚᱢ ᱡᱚᱛᱚ ᱛᱮ 5-6 ᱦᱟᱡᱟᱨ ᱴᱟᱠᱟ ᱤᱱᱰᱤᱭᱟᱱ ᱨᱩᱯᱤᱥ ᱦᱤᱡᱩᱜᱼᱟ᱾ ᱱᱚᱣᱟ ᱡᱩᱭᱮᱞᱟᱨᱤ ᱠᱚ ᱟᱹᱰᱤ ᱠᱚᱥᱴᱞᱤ ᱜᱮᱭᱟ, ᱱᱚᱰᱮ ᱫᱚ ᱠᱚᱲᱟ ᱦᱚᱸ ᱡᱩᱭᱮᱞᱟᱨᱤ ᱠᱚ ᱦᱚᱨᱚᱜᱟ᱾ ᱛᱚ ᱪᱮᱫ ᱞᱮᱠᱟ ᱧᱮᱞᱚᱜ ᱠᱟᱹᱱᱟᱹᱧ ᱟᱨ ᱱᱩᱭ ᱦᱚᱸ ᱪᱮᱫ ᱞᱮᱠᱟ ᱧᱮᱞᱚᱜ ᱠᱟᱱᱟ, ᱱᱤᱦᱟᱹᱛ ᱠᱚᱢᱮᱱᱴ ᱯᱮ᱾ ᱟᱨ ᱱᱤᱛᱚᱜ ᱱᱟᱦᱟᱜ ᱤᱧ ᱦᱟᱸᱜ ᱵᱷᱤᱡᱟᱧ ᱧᱮᱞᱟ, ᱟᱯᱰᱮᱴ ᱪᱮᱫ ᱞᱮᱠᱟ ᱦᱮᱡ ᱟᱠᱟᱱᱟ ᱪᱮ ᱵᱟᱝᱟ᱾ ᱟᱨ ᱛᱮᱦᱮᱧ ᱜᱤᱧ ᱚᱰᱚᱠ ᱠᱮᱜᱼᱟ ᱱᱚᱰᱮ ᱠᱷᱚᱱ ᱱᱮᱨᱳᱵᱤ, ᱱᱮᱨᱳᱵᱤ ᱠᱷᱚᱱ ᱫᱷᱚᱨᱚ ᱵᱷᱤᱡᱟ ᱦᱮᱡ ᱠᱚᱜᱼᱟ ᱛᱚ ᱟᱹᱨᱩ ᱥᱮᱫ ᱤᱧ ᱩᱴᱷᱟᱹᱜᱼᱟ ᱱᱟᱦᱟᱜ, ᱢᱟᱱᱮ ᱵᱚᱰᱟᱨ ᱫᱷᱟᱹᱵᱤᱡ᱾ ᱛᱚ ᱪᱮᱫ ᱦᱚᱸ ᱯᱨᱚᱵᱞᱮᱢ ᱵᱟᱝ ᱠᱟᱱᱟ, ᱧᱤᱫᱟᱹ ᱦᱚᱸ ᱵᱚᱰᱟᱨ ᱤᱧ ᱠᱨᱚᱥ ᱫᱟᱲᱮᱭᱟᱜᱼᱟ᱾ ᱵᱟᱴ ᱚᱱᱟᱜᱮ ᱱᱟᱦᱟᱜ ᱧᱮᱞ ᱤᱧ ᱪᱮᱫ ᱤᱧ ᱪᱤᱠᱟᱹᱭᱟ, ᱞᱟᱹᱭ ᱟᱯᱮᱭᱟᱹᱧ᱾ ᱟᱨ ᱨᱤᱞᱥ ᱱᱟᱦᱟᱜ ᱤᱧ ᱵᱮᱱᱟᱣ ᱟᱠᱟᱫ ᱤᱧᱟᱹᱜ ᱤᱱᱥᱴᱟᱜᱨᱟᱢ ᱨᱮᱯᱮ ᱪᱮᱠ ᱫᱟᱲᱮᱭᱟᱜᱼᱟ᱾ ᱟᱨ ᱪᱮᱫ ᱤᱧ ᱞᱟᱹᱭᱟ, ᱤᱭᱩᱴᱩᱵᱽ ᱥᱚᱨᱴᱥ ᱱᱟᱦᱟᱜ ᱤᱧ ᱯᱟᱠᱟᱣ ᱠᱟᱜᱼᱟ ᱱᱟᱦᱟᱜ᱾ ᱪᱚᱞᱚ, ᱱᱩᱭ ᱧᱮᱞ ᱯᱮ ᱛᱤᱱᱟᱹᱜ ᱯᱚᱭ ᱫᱟᱹᱲ ᱟᱠᱟᱜᱼᱟ᱾ ᱮᱠᱪᱩᱭᱮᱞᱤ ᱠᱟᱛᱷᱟ ᱱᱚᱣᱟ ᱠᱟᱱᱟ ᱪᱮᱫ, ᱤᱧ ᱫᱚᱧ ᱦᱤᱲᱤᱧ ᱠᱟᱫᱟ ᱛᱮᱦᱮᱧ ᱫᱚ ᱴᱤᱭᱩᱥᱰᱮ ᱠᱟᱱᱟ, ᱛᱮᱦᱮᱧ ᱫᱚ ᱢᱚᱝᱜᱚᱞᱵᱟᱨ ᱠᱟᱱᱟ᱾ ᱦᱮᱸ᱾ ᱛᱚ ᱪᱚᱞᱚ, ᱪᱚᱞᱚ᱾ ᱮᱠᱪᱩᱭᱮᱞᱤ ᱛᱮᱦᱮᱧ ᱫᱚ ᱱᱚᱰᱮ ᱢᱟᱥᱟᱭ ᱢᱟᱨᱠᱮᱴ ᱢᱮᱱᱟᱜᱼᱟ, ᱡᱟᱦᱟᱸ ᱴᱨᱟᱭᱵᱮᱞ ᱠᱚᱣᱟᱜ ᱢᱟᱨᱠᱮᱴ ᱢᱮᱱᱟᱜᱼᱟ᱾ ᱛᱚ ᱢᱟᱥᱟᱭ ᱠᱚᱥᱴᱤᱭᱩᱢ ᱤᱧ ᱦᱚᱨᱚᱜ ᱞᱮᱜᱼᱟ, ᱢᱟᱥᱟᱭ ᱠᱚᱥᱴᱤᱭᱩᱢ ᱤᱧ ᱠᱷᱩᱞᱟᱹ ᱠᱮᱜᱼᱟ, ᱱᱤᱛᱚᱜ ᱢᱟᱥᱟᱭ ᱢᱟᱨᱠᱮᱴ ᱵᱚᱱ ᱥᱮᱱᱚᱜᱼᱟ᱾ ᱛᱚ ᱫᱮᱞᱟ ᱵᱚᱱ, ᱵᱚᱰᱟ ᱵᱚᱰᱟ ᱦᱮᱡ ᱟᱠᱟᱱᱟ᱾ ᱥᱳ ᱯᱷᱟᱭᱱᱟᱞᱤ ᱟᱹᱞᱤᱧ ᱢᱟᱨᱠᱮᱴ ᱴᱷᱮᱱ ᱞᱤᱧ ᱥᱮᱴᱮᱨ ᱟᱠᱟᱱᱟ᱾ ᱱᱚᱣᱟ ᱫᱚ ᱢᱟᱥᱟᱭ ᱴᱨᱟᱭᱵᱟᱞ ᱢᱟᱨᱠᱮᱴ ᱠᱟᱱᱟ ᱱᱟᱦᱟᱜ᱾ ᱛᱚ ᱱᱚᱰᱮ ᱥᱚᱵᱽᱡᱤ ᱠᱚ ᱪᱮᱫ ᱠᱚᱠᱚ ᱟᱹᱠᱷᱨᱤᱧᱟ, ᱪᱮᱫ ᱪᱮᱫ ᱠᱚ ᱥᱯᱮᱥᱟᱞ ᱱᱚᱰᱮ ᱟᱹᱠᱷᱨᱤᱧᱚᱜᱼᱟ? ᱡᱚᱛᱚ ᱜᱮ ᱡᱚᱢᱟᱜ ᱜᱮ, ᱠᱤᱱᱛᱩ ᱥᱚᱵᱽᱡᱤ ᱵᱷᱮᱨᱟᱭᱴᱤ ᱵᱟᱹᱱᱩᱜᱼᱟ, ᱠᱷᱟᱹᱞᱤ ᱠᱮᱵᱮᱡᱽ, ᱯᱚᱴᱮᱴᱳᱥ, ᱱᱚᱣᱟ ᱠᱚᱜᱮ ᱟᱹᱠᱷᱨᱤᱧᱚᱜᱼᱟ᱾ ᱳᱠᱮ, ᱳᱠᱮ, ᱴᱟᱢᱟᱴᱟᱨ, ᱠᱮᱵᱮᱡᱽ, ᱢᱟᱱᱮ ᱡᱟᱦᱟᱸ ᱵᱟᱸᱫᱷᱟ ᱠᱚᱵᱤ, ᱟᱞᱩ, ᱤᱱᱟᱹ ᱠᱚᱜᱮ, ᱯᱮᱸᱭᱟᱡᱽ᱾ ᱦᱟᱱᱮ ᱫᱚ ᱯᱮᱸᱭᱟᱡᱽ ᱧᱟᱢᱚᱜ ᱠᱟᱱᱟ, ᱱᱩᱭ ᱢᱤᱛᱟᱹᱧ ᱠᱟᱱᱟ ᱟᱨᱟᱜ ᱯᱮᱸᱭᱟᱡᱽ ᱱᱚᱰᱮ ᱵᱟᱭ ᱧᱟᱢᱚᱜ ᱠᱟᱱᱟ᱾ ᱪᱤᱞᱤ? ᱛᱮᱦᱮᱧ ᱦᱮᱡ ᱠᱟᱱᱟ᱾ ᱦᱮᱸ, ᱤᱧ ᱟᱯᱷᱨᱤᱠᱟ ᱵᱤᱥᱚᱭ ᱮᱢ ᱪᱮᱫ ᱤᱧᱟ? ᱟᱨ ᱦᱩᱰᱤᱧ ᱦᱩᱰᱤᱧ ᱢᱮᱱᱟᱜ ᱫᱚ᱾ ᱦᱩᱰᱤᱧ ᱮᱱᱟ ᱫᱚ ᱪᱤᱠᱟᱭᱮᱱᱟ? ᱱᱚᱜᱼᱚᱭ ᱫᱚ ᱯᱮᱸᱭᱟᱡᱽ᱾ ᱟᱨ ᱵᱤᱞᱟᱹᱛᱤ ᱠᱤᱞᱳ ᱵᱟᱲᱟᱭᱟ ᱵᱮᱱ ᱱᱚᱰᱮ ᱛᱤᱱᱟᱹᱜ? 25 ᱴᱟᱠᱟ, 20 ᱴᱟᱠᱟ ᱤᱱᱰᱤᱭᱟᱱ ᱨᱩᱯᱤᱥ ᱛᱮ ᱱᱚᱰᱮ ᱯᱩᱨᱟᱹ ᱠᱚ ᱟᱹᱠᱷᱨᱤᱧᱮᱜᱼᱟ᱾ ᱟᱨ ᱱᱚᱰᱮ ᱨᱟᱹᱥᱩᱱ ᱠᱚ ᱢᱮᱱᱟᱜᱼᱟ ᱮᱠᱪᱩᱭᱮᱞ ᱨᱮ᱾ ᱠᱮᱱᱤᱭᱟᱱ ᱥᱤᱞᱤᱝ, ᱱᱚᱣᱟ ᱟᱞᱩ᱾ ᱢᱤᱫᱴᱤᱡ ᱵᱟᱠᱮᱴ ᱨᱮ᱾ ᱢᱚᱛᱞᱚᱵ 35 ᱴᱟᱠᱟ ᱜᱟᱱ᱾ ᱦᱮᱸ, ᱦᱮᱸ᱾ 35 ᱴᱟᱠᱟ ᱟᱞᱩ ᱠᱤᱞᱳ᱾ ᱳᱠᱮ, ᱟᱨ ᱚᱱᱟ ᱦᱟᱱᱛᱮ ᱱᱟᱜ ᱞᱤᱧ ᱥᱮᱱᱚᱜᱼᱟ ᱱᱟᱦᱟᱜ᱾ ᱟᱨ ᱱᱚᱰᱮ ᱪᱮᱫ ᱠᱚ ᱟᱹᱠᱷᱨᱤᱧᱮᱜᱼᱟ? ᱱᱚᱣᱟ ᱫᱚ ᱱᱚᱰᱮᱱᱟᱜ ᱠᱟᱭᱨᱟ ᱠᱚ, ᱯᱮᱸᱭᱟᱡᱽ ᱠᱚ, ᱟᱨ ᱱᱚᱰᱮᱱᱟᱜ ᱥᱚᱵᱽᱡᱤ ᱠᱟᱱᱟ᱾ ᱟᱨ ᱱᱚᱰᱮ ᱠᱚ ᱟᱹᱠᱷᱨᱤᱧᱟ ᱮᱠᱪᱩᱭᱮᱞ ᱨᱮ᱾ ᱟᱨ ᱱᱚᱣᱟ ᱫᱚ ᱵᱟᱲᱜᱮ ᱠᱷᱚᱱ ᱠᱚ ᱜᱚᱫ ᱟᱹᱜᱩᱭᱟ, ᱥᱟᱱᱛᱟᱨᱟ ᱯᱩᱨᱟᱹ ᱠᱚ ᱟᱹᱠᱷᱨᱤᱧᱮᱜᱼᱟ᱾ ᱟᱨ ᱱᱚᱰᱮ ᱧᱮᱞ ᱯᱮ ᱱᱟᱦᱟᱜ, ᱨᱚᱦᱚᱲ ᱦᱟᱹᱠᱩᱧ ᱫᱮᱠᱷᱟᱣ ᱟᱯᱮ ᱠᱟᱱᱟ᱾ ᱞᱟᱹᱭ ᱤᱫᱤ ᱢᱮᱥᱮ, ᱢᱩᱡᱷᱮ ᱱᱚᱣᱟ ᱫᱚ ᱜᱷᱩᱢᱟ᱾ ᱨᱚᱦᱚᱲ ᱦᱟᱹᱠᱩ ᱠᱟᱱᱟ᱾ ᱚᱠᱩᱨᱤᱡ? ᱤᱭᱟᱹ᱾ ᱛᱤᱱᱟᱹᱜ ᱠᱟᱛᱮ ᱠᱩᱞᱤ ᱠᱚᱢ ᱥᱮ? Ngapi, Mama? 100. 100 ᱥᱤᱞᱤᱝ᱾ ᱟᱪᱪᱷᱟ᱾ So around, ᱱᱩᱠᱩ ᱫᱚ ᱚᱠᱟ ᱨᱮᱠᱚ ᱥᱟᱵ ᱠᱚᱣᱟ ᱱᱩᱠᱩ? ᱱᱩᱠᱩ ᱫᱚ, ᱦᱮᱸ᱾ Yeah, yeah. I'm fine, I'm ᱟᱲᱟᱜ ᱧᱮᱞ ᱯᱮ᱾ ᱱᱚᱣᱟ ᱫᱚ ᱯᱟᱞᱮᱫ ᱞᱟᱹᱣ ᱟᱲᱟᱜ ᱠᱟᱱᱟ᱾ ᱞᱟᱹᱣ ᱟᱲᱟᱜ ᱠᱟᱱᱟ᱾ ᱟᱨ ᱱᱚᱝᱠᱟᱛᱮ ᱱᱩᱭ ᱵᱩᱰᱷᱤ ᱟᱭᱳ ᱟᱲᱟᱜ ᱮ ᱫᱚᱠᱟᱱ ᱟᱠᱟᱜᱼᱟ᱾ ᱟᱨ ᱱᱚᱣᱟ ᱠᱚ ᱡᱟᱦᱟᱸ ᱵᱟᱲᱜᱮ ᱟᱲᱟᱜ ᱠᱚ ᱦᱩᱭᱩᱜᱼᱟ, ᱚᱱᱟ ᱠᱚ ᱵᱟᱲᱜᱮ ᱟᱲᱟᱜ ᱜᱮ ᱥᱮ? ᱵᱟᱲᱜᱮ ᱟᱲᱟᱜ ᱠᱟᱱᱟ᱾ ᱤᱧ ᱟᱭᱳ ᱦᱩᱱᱟᱹᱝ ᱮ ᱛᱟᱦᱮᱸ ᱠᱚᱜ ᱠᱷᱟᱱ ᱟᱹᱰᱤ ᱠᱩᱥᱤ ᱠᱚᱜᱼᱟ᱾ ᱤᱧ ᱟᱭᱳ ᱟᱲᱟᱜ ᱫᱚᱢᱮ ᱠᱩᱥᱤᱭᱟᱜᱼᱟ, ᱫᱚᱢᱮ ᱠᱩᱥᱤᱭᱟᱜᱼᱟᱭ᱾ ᱢᱟᱱᱮ ᱩᱱᱟᱹᱜ ᱮ ᱠᱩᱥᱤᱭᱟᱜᱼᱟ, ᱥᱮᱛᱟᱜ ᱟᱹᱭᱩᱵ᱾ ᱢᱟᱱᱮ ᱤᱧ ᱵᱟᱵᱟ ᱢᱟ ᱢᱮᱛᱟᱫ ᱛᱮ, "ᱟᱢ ᱫᱚ ᱤᱭᱟᱹ ᱪᱤᱞᱤ ᱚᱱᱟ ᱯᱟᱞᱣᱟ ᱞᱮᱠᱟ ᱤᱭᱟᱹ ᱡᱚᱢᱮᱜᱼᱟ", ᱚᱱᱠᱟ ᱡᱚᱢ ᱛᱟᱦᱮᱸᱫ᱾ ᱟᱹᱰᱤ ᱠᱚᱭ ᱠᱩᱥᱤᱭᱟᱜ ᱛᱟᱦᱮᱸᱫ ᱟᱲᱟᱜ᱾ ᱟᱨ ᱱᱚᱰᱮ ᱦᱚᱸ ᱧᱮᱞ ᱯᱮ, ᱱᱚᱝᱠᱟ ᱵᱟᱡᱟᱨ ᱠᱚᱨᱮ ᱫᱷᱚᱨᱚ ᱤᱧ ᱟᱭᱳᱧ ᱟᱹᱜᱩ ᱠᱮᱭᱟ ᱥᱮ, ᱯᱩᱨᱟᱹ ᱠᱩᱥᱤᱛᱮ ᱚᱱᱟ ᱵᱮᱜᱽ ᱵᱮᱴᱟ ᱵᱩᱨᱟᱹ ᱨᱮ ᱵᱩᱨᱟᱹ ᱢᱤᱫ ᱵᱩᱨᱟᱹ ᱟᱲᱟᱜ ᱤᱫᱤ ᱠᱮᱭᱟ᱾ ᱮᱠᱫᱚᱢ ᱨᱚᱦᱚᱲ ᱠᱟᱛᱮ ᱢᱟᱲᱟᱝ ᱱᱚᱰᱮ ᱡᱟᱦᱟᱸ ᱯᱮᱸᱭᱟᱡᱽ ᱥᱚᱵ ᱡᱚᱛᱚ ᱴᱟᱭᱤᱢ ᱨᱮ ᱧᱟᱢᱚᱜᱼᱟ᱾ ᱦᱮᱸ᱾ ᱱᱚᱣᱟ ᱫᱚ ᱦᱩᱭᱩᱜ ᱠᱟᱱᱟ ᱱᱚᱣᱟᱴᱟᱜ᱾ ᱢᱟᱱᱮ ᱩᱛᱩ ᱵᱟᱠᱷᱨᱟ ᱯᱮᱸᱭᱟᱡᱽ? ᱩᱛᱩ ᱵᱟᱠᱷᱨᱟ ᱯᱮᱸᱭᱟᱡᱽ᱾ ᱢᱟᱱᱮ ᱚᱱᱟ ᱫᱚ ᱵᱟᱝ ᱧᱟᱢᱚᱜᱼᱟ, ᱵᱟᱭ ᱧᱟᱢᱚᱜᱼᱟ ᱥᱮ? ᱛᱚ ᱱᱚᱜᱼᱚ ᱱᱚᱣᱟ ᱯᱮᱸᱭᱟᱡᱽ ᱛᱮᱜᱮ ᱩᱛᱩᱭᱟᱠᱚ᱾ ᱟᱨ ᱱᱩᱭ ᱦᱚᱸ ᱱᱚᱣᱟ ᱯᱮᱸᱭᱟᱡᱽ ᱛᱮᱜᱮ ᱩᱛᱩᱣᱟᱹᱧ ᱠᱟᱱᱟ ᱮᱠᱪᱩᱭᱮᱞ ᱨᱮ᱾ 50 ᱥᱤᱞᱤᱝ᱾ ᱦᱮᱸ᱾ ᱢᱚᱛᱞᱚᱵ 1 ᱠᱤᱞᱳ ᱦᱩᱭᱩᱜᱼᱟ ᱥᱮ? ᱦᱮᱸ, 1 ᱠᱤᱞᱳ ᱠᱷᱚᱱ ᱵᱮᱥᱤ ᱜᱮ ᱦᱩᱭᱩᱜᱼᱟ᱾ ᱵᱮᱥᱤ ᱜᱮ ᱦᱩᱭᱩᱜᱼᱟ, ᱢᱚᱛᱞᱚᱵ 30 ᱨᱩᱯᱤᱥ ᱟᱫᱚ᱾ ᱦᱮᱸ᱾ ᱟᱯᱮ ᱯᱮ ᱧᱮᱞ ᱫᱟᱲᱮᱭᱟᱜ ᱠᱟᱱᱟ ᱱᱚᱰᱮ ᱫᱚ ᱜᱤᱫᱽᱨᱟᱹ ᱦᱟᱜ ᱡᱚᱛᱚ ᱰᱨᱮᱥ ᱠᱚ ᱢᱮᱱᱟᱜᱼᱟ᱾ ᱛᱚ ᱡᱚᱛᱚ ᱦᱚᱭᱛᱳ ᱱᱚᱝᱠᱟ ᱤᱱᱰᱤᱭᱟᱱ ᱨᱩᱯᱤᱥ ᱨᱮ ᱡᱩᱫᱤ ᱵᱚᱱ ᱧᱮᱞᱟ, ᱥᱚ 15 ᱴᱟᱠᱟ ᱥᱮ 10 ᱴᱟᱠᱟ ᱨᱮᱱᱟᱜ ᱞᱩᱜᱽᱲᱤ ᱧᱟᱢᱚᱜᱼᱟ ᱥᱮᱠᱮᱱᱰ ᱦᱮᱱᱰ᱾ ᱳᱠᱮ᱾ ᱛᱚ ᱱᱚᱰᱮ ᱫᱚ ᱡᱚᱛᱚ ᱥᱮᱠᱮᱱᱰ ᱦᱮᱱᱰ ᱰᱨᱮᱥᱮᱥ ᱠᱚ ᱢᱮᱱᱟᱜᱼᱟ ᱢᱟᱨᱟᱝ ᱠᱩᱲᱤ ᱜᱤᱫᱽᱨᱟᱹ ᱞᱟᱹᱜᱤᱫ᱾ ᱧᱮᱞ ᱫᱟᱯᱮ ᱟᱹᱰᱤ ᱢᱚᱡᱽ ᱢᱚᱡᱽ᱾ ᱚᱠᱟ ᱠᱷᱚᱱ ᱠᱚ ᱟᱹᱜᱩᱭᱟ ᱱᱚᱣᱟ ᱫᱚ? ᱱᱚᱣᱟ ᱫᱚ ᱡᱚᱛᱚ ᱚᱱᱠᱟ ᱪᱟᱭᱱᱟ ᱥᱮᱱ ᱠᱷᱚᱱ ᱱᱚᱝᱠᱟ ᱠᱚ ᱡᱚᱛᱚ ᱠᱚ ᱟᱹᱜᱩᱭᱟ᱾ ᱧᱮᱞ ᱫᱟᱯᱮ? ᱪᱟᱭᱱᱟ ᱥᱮᱱ ᱠᱷᱚᱱ? ᱦᱮᱸ, ᱪᱟᱭᱱᱟ ᱥᱮᱱ ᱠᱷᱚᱱ ᱱᱚᱝᱠᱟ ᱴᱟᱭᱤᱯ᱾ ᱟᱪᱪᱷᱟ, ᱴᱷᱤᱠ, ᱴᱷᱤᱠ, ᱴᱷᱤᱠ᱾ ᱥᱳ ᱱᱚᱣᱟ ᱫᱚ ᱡᱚᱛᱚ 30 ᱥᱤᱞᱤᱝ, ᱢᱟᱱᱮ 15 ᱴᱟᱠᱟ ᱡᱟᱦᱟᱸ ᱠᱚ ᱢᱮᱱᱟ᱾ ᱳᱠᱮ᱾ ᱟᱵᱚ ᱤᱱᱰᱤᱭᱟᱱ ᱨᱩᱯᱤᱥ ᱨᱮ᱾ ᱳᱠᱮ, ᱳᱠᱮ, ᱳᱠᱮ᱾ 15 ᱨᱩᱯᱤᱥ᱾ ᱡᱚᱛᱚ ᱦᱚᱲ ᱯᱮ ᱠᱩᱞᱤᱭᱤᱧ ᱠᱟᱱ ᱛᱟᱦᱮᱸᱫ ᱱᱩᱭᱟᱜ ᱩᱵ ᱫᱚ ᱪᱮᱫ ᱞᱮᱠᱟᱨᱮ ᱱᱚᱝᱠᱟ ᱵᱮᱱᱟᱣ ᱟᱠᱟᱱᱟ, ᱛᱚ ᱢᱟ ᱞᱟᱹᱭ ᱢᱮ᱾ ᱱᱚᱝᱠᱟ ᱯᱷᱚᱞᱥ ᱩᱵ ᱠᱚ ᱟᱠᱷᱨᱤᱧᱟ, ᱚᱱᱟ ᱫᱚᱠᱚ ᱡᱚᱭᱮᱱᱴ᱾ ᱧᱮᱞ ᱫᱟᱯᱮ, ᱱᱚᱣᱟ ᱫᱚ ᱡᱚᱛᱚ ᱯᱷᱚᱞᱥ ᱩᱵ ᱠᱚ ᱟᱠᱷᱨᱤᱧ ᱫᱟ᱾ ᱦᱮᱸ᱾ ᱛᱚ ᱱᱚᱣᱟ ᱫᱚ ᱡᱮᱢᱚᱱ ᱤᱧᱟᱹᱜ ᱚᱨᱤᱡᱤᱱᱟᱞ ᱩᱵ ᱥᱚᱸᱜᱮ ᱱᱚᱣᱟ ᱫᱚ ᱮᱠᱥᱴᱮᱱᱥᱚᱱ ᱠᱚ ᱠᱟᱱᱮᱠᱴ ᱠᱟᱫᱟ, ᱡᱚᱲᱟᱣ᱾ ᱮᱠᱪᱩᱭᱮᱞᱤ ᱱᱚᱝᱠᱟ ᱦᱮᱭᱟᱨ ᱥᱴᱟᱭᱤᱞ ᱨᱮᱫᱚ ᱢᱤᱫᱴᱟᱝ ᱵᱮᱱᱤᱯᱷᱤᱴ ᱢᱮᱱᱟᱜᱼᱟ, ᱢᱟᱱᱮ ᱥᱤ ᱱᱚᱰᱮ ᱵᱟᱠᱚ ᱛᱟᱦᱮᱸ ᱫᱟᱲᱮᱭᱟᱜᱼᱟ᱾ ᱵᱟᱠᱚ ᱛᱟᱦᱮᱸ ᱫᱟᱲᱮᱭᱟᱜᱼᱟ᱾ ᱵᱟᱠᱚ ᱛᱟᱦᱮᱸ ᱫᱟᱲᱮᱭᱟᱜᱼᱟ ᱥᱮ? ᱵᱟᱝ᱾ ᱟᱨ ᱨᱮᱭᱟᱲ ᱦᱚᱸ ᱫᱤᱱᱟᱹᱢ ᱵᱚᱦᱚᱜ ᱞᱚᱦᱚᱫ ᱦᱚᱸ ᱵᱟᱝ ᱦᱩᱭᱩᱜᱼᱟ, ᱥᱮᱢᱯᱩ ᱦᱚᱸ ᱵᱟᱝ ᱦᱩᱭᱩᱜᱼᱟ, ᱛᱟᱦᱮᱱ ᱢᱮ ᱢᱤᱫ ᱢᱟᱹᱦᱤᱱᱟᱹ, ᱛᱟᱨᱯᱚᱨᱮ᱾ ᱳᱠᱮ, ᱱᱚᱜᱼᱚᱭ ᱧᱮᱞ ᱯᱮ ᱱᱚᱰᱮ ᱟᱹᱠᱷᱨᱤᱧᱮᱜᱼᱟ ᱠᱚ ᱩᱵ᱾ ᱥᱳ ᱟᱯᱮ ᱯᱮ ᱧᱮᱞ ᱮᱫᱟ ᱱᱚᱰᱮ ᱫᱚ ᱯᱷᱨᱮᱥ ᱦᱟᱹᱠᱩ ᱫᱚ ᱵᱟᱝ ᱠᱚ ᱧᱟᱢᱚᱜᱼᱟ, ᱡᱮ ᱱᱚᱰᱮ ᱫᱚ ᱵᱷᱟᱹᱡᱤ ᱦᱟᱹᱠᱩ ᱠᱚ ᱧᱟᱢᱚᱜᱼᱟ᱾ ᱛᱚ ᱱᱩᱠᱩ ᱫᱚ ᱟᱹᱰᱤ ᱥᱟᱺᱜᱤᱧ ᱠᱷᱚᱱ ᱦᱟᱹᱠᱩ ᱠᱚ ᱟᱹᱜᱩ ᱠᱚᱣᱟ ᱟᱨ ᱱᱚᱰᱮ ᱵᱷᱟᱹᱡᱤ ᱠᱟᱛᱮ ᱠᱚ ᱟᱹᱠᱷᱨᱤᱧᱟ ᱱᱚᱝᱠᱟ᱾ ᱢᱟᱱᱮ ᱚᱸᱰᱮ ᱫᱚ ᱵᱮᱨᱮᱞ ᱦᱟᱹᱠᱩ ᱫᱚ ᱵᱟᱠᱚ ᱧᱟᱢᱚᱜᱼᱟ? ᱵᱮᱨᱮᱞ ᱦᱟᱹᱠᱩ ᱫᱚ ᱵᱟᱝ ᱠᱚ ᱧᱟᱢᱚᱜᱼᱟ᱾ ᱳᱠᱮ, ᱢᱟᱱᱮ ᱟᱵᱚ ᱥᱮᱫ ᱨᱮ ᱡᱟᱦᱟᱸ ᱞᱮᱠᱟ ᱵᱮᱨᱮᱞ ᱦᱟᱹᱠᱩ ᱠᱚ ᱧᱟᱢᱚᱜᱼᱟ ᱚᱱᱠᱟ ᱫᱚ ᱵᱟᱠᱚ ᱧᱟᱢᱚᱜᱼᱟ, ᱡᱚᱛᱚ ᱵᱷᱟᱡᱟ ᱠᱟᱛᱮ ᱠᱚ ᱟᱹᱜᱩ ᱠᱟᱠᱚᱣᱟ᱾ ᱚᱱᱠᱟ ᱜᱮ ᱵᱮᱨᱮᱞ ᱦᱟᱹᱠᱩ ᱫᱚ ᱵᱤᱞᱠᱩᱞ ᱜᱮ ᱵᱟᱯᱮ ᱧᱮᱞ ᱧᱟᱢ ᱠᱚᱣᱟ᱾ ᱱᱚᱰᱮ ᱫᱚ ᱦᱟᱴ ᱨᱮ ᱱᱚᱝᱠᱟ ᱢᱳᱵᱟᱭᱤᱞ ᱠᱚ ᱟᱹᱠᱷᱨᱤᱧᱟ᱾ ᱱᱚᱣᱟ ᱫᱚ ᱡᱚᱛᱚ ᱢᱚᱛᱞᱚᱵ ᱡᱟᱦᱟᱸ ᱠᱤᱯᱮᱰ ᱯᱷᱳᱱ ᱠᱟᱱᱟ, 500 ᱴᱟᱠᱟ, 600 ᱴᱟᱠᱟ ᱛᱮᱯᱮ ᱧᱟᱢᱟ᱾ ᱟᱭᱴᱮᱞ ᱠᱳᱢᱯᱟᱱᱤ᱾ ᱢᱮᱨᱚᱢ ᱡᱤᱞ ᱛᱮᱦᱮᱧ ᱦᱟᱛᱟᱣ ᱞᱤᱧ ᱦᱮᱡ ᱟᱠᱟᱱᱟ᱾ ᱟᱨ ᱮᱠᱪᱩᱭᱮᱞᱤ ᱱᱚᱰᱮ ᱢᱟ ᱡᱚᱢ ᱵᱟᱠᱷᱨᱟ ᱢᱟ ᱟᱯᱮ ᱢᱟ ᱦᱟᱹᱠᱩ ᱵᱟᱯᱮ ᱧᱟᱢ ᱠᱚᱣᱟ, ᱥᱚᱵᱽᱡᱤ ᱢᱟᱱᱮ ᱡᱟᱦᱟᱸ ᱵᱮᱨᱮᱞ ᱥᱚᱵᱽᱡᱤ ᱵᱟᱯᱮ ᱧᱟᱢᱟ, ᱡᱟᱦᱟᱱᱟᱜ ᱥᱚᱵᱽᱡᱤ ᱡᱟᱦᱟᱸ ᱵᱤᱞᱟᱹᱛᱤ, ᱵᱮᱸᱜᱟᱲ, ᱦᱟᱱᱟ ᱱᱟᱣᱟ ᱡᱟᱦᱟᱸ, ᱚᱱᱟ ᱠᱚᱫᱚ ᱵᱟᱯᱮ ᱧᱟᱢᱟ᱾ ᱛᱚ ᱚᱱᱟ ᱠᱷᱟᱹᱛᱤᱨ ᱱᱚᱰᱮ ᱫᱚ ᱫᱤᱱ ᱜᱮ ᱡᱤᱞ ᱟᱨ ᱵᱟᱝᱠᱷᱟᱱ ᱥᱤᱢ ᱵᱤᱞᱤ ᱠᱚ, ᱚᱱᱟ ᱠᱚᱜᱮ ᱡᱚᱢᱟᱞᱮ᱾ ᱮᱱᱠᱷᱟᱱ ᱚᱱᱟ ᱜᱮ ᱱᱟᱦᱟᱜ, ᱟᱫᱚ ᱚᱱᱟ ᱫᱚ ᱥᱟᱥᱛᱟ ᱦᱚᱸ ᱥᱟᱥᱛᱟ, ᱩᱱᱟᱹᱜ ᱫᱚ ᱵᱟᱭ ᱠᱚᱥᱴᱞᱤᱭᱟ, ᱢᱟᱱᱮ 300, ᱢᱟᱱᱮ 150, 200 ᱴᱟᱠᱟ ᱨᱮᱭᱟᱜ ᱮᱢ ᱤᱫᱤ ᱠᱮᱫ ᱠᱷᱟᱱ ᱜᱮ ᱦᱩᱭᱮᱱᱟ᱾ ᱟᱨ ᱥᱚᱵᱽᱡᱤ ᱦᱚᱸ ᱩᱱᱟᱹᱜ ᱨᱮᱴ ᱜᱮ, ᱡᱤᱞ ᱡᱟᱦᱟᱸ ᱛᱤᱱᱟᱹᱜ, ᱥᱚᱵᱽᱡᱤ ᱩᱱᱟᱹᱜ ᱛᱤᱱᱟᱹᱜ᱾ ᱛᱚ ᱚᱱᱟᱜᱮ ᱮᱱᱮᱡ ᱪᱮᱫ ᱞᱮᱠᱟ ᱯᱮ ᱵᱩᱡᱷᱟᱹᱣ ᱠᱮᱜᱼᱟ, ᱢᱟᱥᱟᱭ ᱴᱨᱟᱭᱵᱟᱞ ᱠᱚᱥᱴᱤᱭᱩᱢ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱯᱮ᱾ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱜᱟᱯᱟ ᱛᱟᱱᱡᱟᱱᱤᱭᱟ ᱵᱚᱱ ᱥᱮᱱᱚᱜᱼᱟ᱾ ᱢᱮᱭᱟᱝ ᱮᱸᱫᱽᱨᱟᱭ ᱠᱚ ᱥᱮᱫ ᱱᱟᱜ ᱠᱤᱞᱤ ᱵᱚᱞ ᱥᱟᱶ ᱵᱚᱱ ᱧᱟᱯᱟᱢᱟ ᱵᱟᱨ ᱯᱮ ᱫᱤᱱ ᱯᱚᱨᱮ᱾ ᱩᱱᱤ ᱥᱟᱶ ᱱᱟᱜ ᱥᱟᱱᱛᱟᱲ ᱥᱮᱨᱮᱧ ᱛᱮ ᱨᱤᱞ ᱱᱟᱜ ᱤᱧ ᱵᱮᱱᱟᱣᱟ ᱱᱤᱭᱟᱹ ᱫᱷᱟᱣ ᱫᱚ ᱱᱤᱦᱟᱹᱛᱤ᱾ ᱟᱨ ᱩᱱᱤ ᱥᱟᱶ ᱵᱟᱝ ᱧᱟᱯᱟᱢ ᱠᱟᱛᱮ ᱵᱟᱹᱧ ᱨᱩᱣᱟᱹᱲᱟ᱾ ᱛᱚ ᱚᱱᱟᱜᱮ, ᱪᱚᱞᱚ, ᱱᱚᱣᱟ ᱵᱷᱤᱰᱤᱭᱳ ᱥᱮᱭᱟᱨ ᱯᱮ ᱟᱹᱰᱤ ᱜᱟᱱ᱾ ᱵᱟᱭ ᱵᱟᱭ᱾